शिवे सर्वार्थसाधिके शरण्ये त्र्यम्बके गौरि नारायणे नमोऽस्तु ते। ᱠᱟᱭᱨᱟ ᱫᱚ ᱦᱟᱱᱟᱴᱟᱜ ᱚᱲᱟᱜ ᱨᱮ ᱫᱚᱦᱚ ᱠᱟᱜ ᱵᱮᱱ᱾ ᱟᱯᱮ ᱫᱟᱨᱟᱭ ᱫᱚ ᱪᱮᱫ ᱠᱟᱹᱢᱤ ᱜᱮ ᱞᱚᱜᱚᱱ ᱫᱷᱟᱨᱟ ᱜᱮ ᱵᱟᱝ ᱦᱩᱭᱩᱜᱼᱟ᱾ ᱩᱱᱤ ᱦᱟᱲᱟᱢ ᱢᱮᱱᱮᱡᱟᱨ ᱞᱮᱠᱟ ᱯᱮ ᱞᱟᱯᱟᱝ ᱞᱩᱯᱩᱝ ᱪᱟᱵᱟᱣ ᱠᱟᱱᱟ᱾ ᱤᱧ ᱫᱚ ᱠᱟᱹᱢᱤ ᱪᱟᱹᱭ ᱠᱟᱹᱢᱤ, ᱟᱨ ᱵᱟᱝᱠᱷᱟᱱ ᱢᱤᱢᱤᱫ ᱜᱚᱴᱟᱝ ᱞᱟᱝ ᱪᱷᱟᱹᱴᱟᱹᱭ ᱵᱟᱦᱮᱨ ᱠᱟᱯᱮᱭᱟ᱾ ᱜᱚᱝᱠᱮ, ᱢᱮᱱᱮᱡᱟᱨ ᱤᱧ ᱫᱚ ᱱᱟᱪᱟ᱾ ᱧᱮᱞ ᱫᱟᱹᱧ, ᱱᱚᱣᱟ ᱜᱚᱫᱟᱢ ᱨᱮᱱᱟᱜ ᱥᱟᱢᱟᱱ ᱠᱚ ᱤᱫᱤ ᱠᱟᱛᱮ ᱦᱤᱥᱟᱹᱵ ᱱᱤᱠᱟᱹᱥ ᱠᱚ ᱵᱮᱥ ᱛᱮ ᱵᱟᱭ ᱢᱤᱞᱟᱹᱜ ᱠᱟᱱᱟ᱾ ᱵᱟᱝ ᱢᱤᱞᱟᱹᱜ ᱠᱟᱱᱟ᱾ ᱱᱚᱣᱟ ᱫᱚ ᱪᱮᱫ ᱦᱩᱭᱩᱜ ᱠᱟᱱᱟ? ᱪᱮᱫ? ᱟᱯᱮ ᱠᱚᱣᱟᱜ ᱱᱚᱝᱠᱟ ᱦᱩᱞᱟᱹᱥ ᱵᱟᱹᱜᱤ ᱠᱟᱹᱢᱤ ᱠᱷᱟᱹᱛᱤᱨ ᱛᱮᱜᱮ ᱡᱚᱛᱚᱣᱟᱜ ᱠᱟᱹᱢᱤ ᱨᱮ ᱞᱚᱥ ᱤᱧ ᱡᱚᱢ ᱮᱫᱟ, ᱞᱚᱥ᱾ ᱵᱤᱴᱤ ᱮᱸᱜᱟᱛ, ᱵᱤᱴᱤ ᱮᱸᱜᱟᱛ, ᱚᱠᱟᱭᱮᱱᱟᱢ? ᱪᱮᱫ ᱩᱱᱟᱹᱜ ᱫᱚᱢ ᱜᱚᱸᱫᱽᱨᱟᱜ ᱠᱟᱱᱟ? ᱜᱚᱸᱫᱽᱨᱟᱜ ᱠᱟᱹᱱᱟᱹᱧ ᱥᱚᱠᱛᱮ᱾ ᱥᱟᱨᱟ ᱜᱷᱟᱹᱲᱤ ᱠᱩᱲᱤ ᱜᱤᱫᱽᱨᱟᱹ ᱠᱷᱚᱵᱚᱨ ᱤᱧ ᱮᱥᱠᱟᱨ ᱜᱮ ᱦᱟᱛᱟᱣ ᱦᱩᱭᱩᱜ ᱠᱟᱱ ᱛᱤᱧᱟ, ᱟᱨ ᱟᱢ ᱫᱚ ᱱᱚᱰᱮ ᱪᱮᱫ ᱮᱢ ᱪᱤᱠᱟᱹᱭᱮᱫᱟ? ᱪᱟᱞᱟᱜ ᱢᱮ ᱛᱚ᱾ ᱚᱱᱟ ᱠᱟᱛᱷᱟ ᱜᱮᱛᱚ ᱤᱧ ᱦᱚᱧ ᱠᱩᱞᱤᱭᱮᱫ ᱢᱮᱭᱟ᱾ ᱟᱦ! ᱟᱹᱰᱤ ᱵᱷᱟᱹᱜᱤ᱾ ᱤᱧ ᱫᱚ ᱤᱧᱟᱹᱜ ᱠᱟᱹᱢᱤᱧ ᱧᱮᱞᱟ ᱥᱮ ᱱᱚᱣᱟ ᱚᱲᱟᱜ ᱠᱚᱨᱮᱱᱟᱜ ᱠᱟᱹᱢᱤ ᱠᱚᱧ ᱧᱮᱞᱟ? ᱟᱨ ᱟᱯᱮ ᱫᱚ ᱪᱮᱫ ᱯᱮ ᱪᱤᱠᱟᱹᱭᱟ? ᱵᱟᱢ ᱞᱟᱹᱭ ᱫᱟᱲᱮᱭᱟᱜ ᱠᱷᱟᱱ ᱟᱞᱚᱢ ᱞᱟᱹᱭᱟ ᱥᱮ᱾ ᱪᱮᱫᱟᱜ ᱩᱱᱟᱹᱜ ᱫᱚᱢ ᱜᱚᱸᱫᱽᱨᱟᱜ ᱠᱟᱱᱟ? ᱡᱟᱦᱟᱸ ᱥᱮᱫ ᱢᱮᱫ ᱞᱩᱛᱩᱨ ᱪᱟᱞᱟᱜ ᱛᱤᱧᱟᱹ, ᱚᱱᱛᱮ ᱜᱤᱧ ᱪᱟᱞᱟᱣ ᱡᱚᱝᱟ᱾ ᱪᱟᱞᱟᱜ ᱠᱷᱟᱱ ᱪᱟᱞᱟᱜ ᱢᱮ᱾ ᱟᱢᱟᱜ ᱢᱮᱫ ᱞᱩᱛᱩᱨ ᱛᱟᱦᱮᱸ ᱞᱮᱱᱠᱷᱟᱱ ᱱᱚᱸᱰᱮ ᱫᱚ ᱱᱤᱛ ᱦᱟᱹᱵᱤᱡ ᱫᱚ ᱵᱟᱢ ᱛᱤᱸᱜᱩ ᱦᱟᱹᱯᱤ ᱠᱚᱜᱼᱟ, ᱵᱩᱡᱷᱟᱹᱣ? ᱚᱱᱟ ᱠᱷᱟᱹᱛᱤᱨ ᱛᱮ ᱡᱟ ᱤᱪᱪᱷᱟᱹ ᱛᱟᱢ ᱢᱮᱛᱟᱹᱧ ᱠᱟᱱᱟ᱾ ᱚᱱᱠᱟ ᱫᱚ ᱟᱞᱚᱢ ᱢᱤᱛᱟᱹᱧᱟ᱾ ᱞᱟᱹᱭ ᱢᱮ, ᱟᱢᱨᱮᱱ ᱦᱚᱯᱚᱱ ᱮᱨᱟᱢ ᱫᱚ ᱚᱠᱟᱭᱮᱱᱟ? ᱟᱢ ᱫᱚ ᱚᱠᱚᱭ? ᱤᱧ ᱫᱚ ᱯᱨᱮᱢ᱾ ᱟᱨ ᱟᱢ ᱫᱚ? ᱦᱚᱨ ᱟᱲᱟᱜ ᱠᱟᱹᱛᱤᱧ ᱢᱮ᱾ ᱟᱪᱪᱷᱟ ᱛᱚ, ᱤᱧ ᱫᱚ ᱟᱢ ᱥᱟᱶ ᱩᱯᱨᱩᱢᱤᱧ ᱦᱮᱡ ᱟᱠᱟᱱᱟ, ᱟᱨ ᱟᱢ ᱫᱚ? ᱤᱧ ᱥᱟᱶ ᱩᱯᱨᱩᱢ ᱠᱚ ᱦᱮᱡ ᱞᱮᱱᱠᱷᱟᱱ ᱜᱤᱧ ᱩᱯᱨᱩᱢᱚᱜᱼᱟ? ᱢᱟᱹᱱᱢᱤ ᱢᱟ ᱢᱟᱹᱱᱢᱤ ᱥᱟᱶ ᱜᱮ ᱩᱯᱨᱩᱢ ᱠᱟᱛᱮ ᱠᱚ ᱨᱚᱯᱚᱲᱟ᱾ ᱱᱚᱣᱟ ᱨᱮ ᱤᱧᱟᱜ ᱫᱚ ᱪᱮᱫ? ᱢᱮᱛᱟᱢ ᱠᱟᱹᱱᱟᱹᱧ, ᱪᱟᱞᱟᱣ ᱦᱚᱪᱚᱣᱟᱹᱧ ᱢᱮ᱾ ᱦᱮᱸ, ᱪᱟᱞᱟᱣ ᱦᱚᱪᱚᱣᱟᱢᱟᱹᱧ᱾ ᱢᱮᱱᱠᱷᱟᱱ ᱪᱟᱞᱟᱜ ᱢᱟᱲᱟᱝ ᱨᱮ ᱢᱤᱫᱴᱟᱝ ᱡᱤᱱᱤᱥᱤᱧ ᱩᱫᱩᱜ ᱟᱢᱟ᱾ ᱟᱭᱳ ᱜᱚ, ᱧᱮᱞ ᱛᱮ ᱛᱤᱱᱟᱹᱜ ᱱᱟᱯᱟᱭ᱾ ᱟᱪᱪᱷᱟ, ᱯᱷᱳᱴᱳᱢ ᱠᱩᱥᱤᱭᱟᱫᱟ? ᱦᱮᱸᱧ ᱠᱩᱥᱤᱭᱟᱫᱟ᱾ ᱵᱤᱴᱤ, ᱠᱚᱭᱮᱠ ᱫᱤᱱ ᱠᱷᱚᱱᱤᱧ ᱧᱮᱞᱮᱫ ᱢᱮᱭᱟ, ᱚᱲᱟᱜ ᱠᱷᱚᱱ ᱜᱮ ᱵᱟᱢ ᱩᱰᱩᱠᱚᱜ ᱠᱟᱱᱟ᱾ ᱪᱤᱠᱟ, ᱦᱚᱲᱢᱚ ᱨᱮ ᱵᱮᱥ ᱵᱟᱢ ᱵᱩᱡᱷᱟᱹᱣ ᱮᱫᱟ? ᱟᱢ ᱫᱚ ᱟᱞᱚᱢ ᱞᱟᱹᱭᱟ ᱥᱮ, ᱤᱧ ᱫᱚ ᱟᱢᱤᱡ ᱮᱸᱜᱟᱛ ᱠᱟᱱ ᱫᱚᱧ, ᱡᱷᱚᱛᱚᱣᱟᱜ ᱜᱤᱧ ᱵᱩᱡᱷᱟᱹᱣᱮᱫᱼᱟ᱾ ᱵᱤᱴᱤ, ᱢᱤᱫ ᱠᱟᱛᱷᱟᱧ ᱢᱮᱛᱟᱢᱟ, ᱵᱟᱢ ᱵᱮᱡᱟᱨᱚᱜᱼᱟ ᱛᱚ? ᱢᱮᱱᱮᱫ ᱠᱟᱹᱱᱟᱹᱧ, ᱱᱮᱥ ᱫᱚ ᱵᱷᱟᱜᱤ ᱢᱟᱪᱷᱟ ᱚᱲᱟᱜ ᱧᱮᱞ ᱴᱷᱤᱠ ᱠᱟᱛᱮ ᱞᱤᱧ ᱥᱟᱸᱜᱷᱟ ᱠᱟᱢᱟ᱾ ᱟᱯᱮ ᱡᱩᱫᱤ ᱯᱮ ᱦᱩᱫᱤᱥᱟ ᱤᱧ ᱫᱚᱧ ᱵᱚᱡᱷᱟ ᱠᱟᱱᱟ, ᱛᱚᱵᱮ ᱡᱟᱦᱟᱸ ᱥᱮᱱᱤᱧ ᱪᱟᱞᱟᱣ ᱡᱚᱝᱟ᱾ ᱚᱱᱠᱟᱢ ᱢᱮᱱᱮᱜᱼᱟ? ᱚᱠᱟᱛᱮᱢ ᱪᱟᱞᱟᱜᱼᱟ? ᱵᱟᱹᱧ ᱵᱟᱲᱟᱭᱟ, ᱱᱚᱣᱟ ᱠᱤᱱ ᱢᱮᱫ ᱡᱟᱦᱟᱸ ᱥᱮᱫ ᱪᱟᱞᱟᱜᱼᱟ, ᱪᱟᱞᱟᱣ ᱩᱛᱟᱹᱨᱚᱜ ᱟᱹᱧ᱾ ᱱᱩᱭ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱟᱥᱟ᱾ ᱟᱢ ᱱᱩᱭᱮᱢ ᱩᱯᱨᱩᱢᱮᱭᱟ? ᱦᱮᱸ, ᱩᱯᱨᱩᱢᱮ ᱜᱤᱭᱟᱹᱧ᱾ ᱩᱱᱤ ᱫᱚ ᱱᱚᱣᱟ ᱟᱛᱩ ᱨᱮᱱ ᱢᱤᱫ ᱠᱤᱥᱟᱹᱬ ᱦᱚᱯᱚᱱ ᱮᱨᱟ ᱠᱟᱱᱟᱭ᱾ ᱟᱪᱪᱷᱟ᱾ ᱵᱟᱭ ᱵᱷᱟᱜᱤᱱᱟ᱾ ᱱᱩᱭ ᱥᱟᱞᱟᱜ ᱫᱚ ᱟᱞᱚᱢ ᱧᱟᱯᱟᱢᱟ᱾ ᱠᱟᱹᱠᱤ, ᱟᱢᱟᱜ ᱠᱟᱛᱷᱟ ᱫᱚ ᱵᱟᱝ ᱟᱸᱡᱚᱢ ᱥᱟᱱᱟᱧ ᱠᱟᱱᱟ᱾ ᱟᱭᱳ ᱦᱚᱸ ᱜᱤᱫᱽᱨᱟᱹ ᱨᱮᱜᱮᱭ ᱵᱟᱹᱜᱤᱭᱟᱫᱤᱧᱟ᱾ ᱩᱱ ᱠᱷᱚᱱ ᱜᱮ ᱵᱟᱵᱟ ᱦᱚᱸ ᱠᱟᱹᱢᱤ ᱟᱨ ᱠᱟᱹᱢᱤ ᱨᱮᱜᱮᱭ ᱛᱟᱦᱮᱸᱭᱮᱱᱟ᱾ ᱫᱟᱹᱭᱟᱜ ᱠᱟᱛᱷᱟ ᱦᱤᱲᱤᱧ ᱞᱟᱹᱜᱤᱫ ᱛᱮ ᱛᱮᱧᱟᱝ ᱟᱢᱮ ᱥᱩᱛᱩᱜ ᱫᱚᱦᱚ ᱟᱠᱟᱫ ᱢᱮᱭᱟ᱾ ᱚᱱᱟᱛᱮ ᱢᱚᱱᱮ ᱫᱚ ᱟᱞᱚᱢ ᱵᱟᱹᱲᱤᱡᱟ, ᱤᱧ ᱛᱚ ᱢᱤᱱᱟᱹᱧᱟ᱾ ᱚᱱᱟ ᱛᱮᱜᱮ ᱛᱚ ᱚᱠᱛᱚ ᱧᱟᱢ ᱞᱮᱠᱷᱟᱱ ᱜᱮ ᱟᱢ ᱴᱷᱮᱱᱤᱧ ᱫᱟᱹᱲ ᱦᱤᱡᱩᱜᱼᱟ᱾ ᱟᱢ ᱫᱚ ᱠᱟᱹᱠᱷᱤ ᱫᱚ ᱵᱟᱝ, ᱡᱟᱱᱟᱢ ᱟᱭᱳ ᱞᱮᱠᱟᱧ ᱢᱟᱱᱟᱣ ᱢᱮᱭᱟ᱾ ᱛᱟᱦᱚᱞᱮ ᱵᱟᱹᱦᱩ ᱧᱟᱢ ᱦᱩᱭᱩᱜ ᱛᱤᱧᱟᱹ᱾ ᱵᱟᱹᱦᱩ? ᱫᱩ ᱥᱮ ᱫᱟᱜ ᱫᱩᱞ ᱟᱹᱜᱩᱭ ᱛᱟᱞᱟᱝ ᱢᱮ᱾ ᱦᱮᱸ, ᱟᱹᱜᱩᱭᱫᱟ᱾ ᱚᱠᱚᱭ? ᱚ, ᱟᱢ? ᱦᱮᱸ, ᱤᱧ ᱜᱮ ᱜᱟᱛᱮ᱾ ᱫᱟᱜ ᱯᱮᱨᱮᱡ ᱰᱚᱞ ᱫᱚ ᱪᱤᱠᱟᱛᱮᱢ ᱟᱹᱜᱩ ᱫᱟᱲᱮᱭᱟᱫᱟ? ᱡᱚᱦᱟᱨ ᱜᱮ᱾ ᱤᱠᱟᱹ ᱠᱚᱧ ᱦᱮᱡ ᱟᱠᱟᱱᱟ᱾ ᱟᱢ ᱵᱟᱝ ᱠᱩᱞᱤ ᱠᱟᱛᱮ ᱟᱢᱟᱜ ᱯᱷᱳᱴᱳ ᱛᱩᱞᱟᱹᱣ ᱨᱮᱱᱟᱜ ᱤᱧ ᱠᱟᱹᱭ ᱟᱠᱟᱫᱟ᱾ ᱪᱮᱠᱟ, ᱵᱟᱢ ᱤᱠᱟᱹ ᱠᱟᱹᱧᱟ? ᱨᱩᱱᱩ, ᱱᱚᱰᱮ ᱠᱷᱚᱱ ᱫᱚ ᱫᱮᱞᱟᱝ᱾ ᱟᱥᱟ, ᱧᱮᱞ ᱢᱮ ᱟᱥᱟ, ᱟᱢ ᱡᱩᱫᱤ ᱵᱟᱢ ᱤᱠᱟᱹ ᱠᱟᱹᱧᱟ, ᱮᱱᱠᱷᱟᱱ ᱱᱚᱰᱮ ᱠᱷᱚᱱ ᱵᱟᱹᱧ ᱪᱟᱞᱟᱣ ᱦᱚᱪᱚᱣᱟᱢᱟ᱾ ᱢᱮᱛᱟᱢ ᱠᱟᱹᱱᱟᱹᱧ, ᱰᱟᱦᱟᱨ ᱟᱲᱟᱜ ᱠᱟᱹᱛᱤᱧ ᱢᱮ᱾ ᱟᱥᱟ, ᱟᱸᱡᱚᱢ ᱢᱮ ᱟᱥᱟ, ᱟᱢ ᱡᱩᱫᱤ ᱵᱟᱢ ᱤᱠᱟᱹ ᱠᱟᱹᱧᱟ, ᱮᱱᱠᱷᱟᱱ ᱱᱚᱰᱮ ᱠᱷᱚᱱ ᱢᱤᱫ ᱡᱟᱸᱜᱟ ᱦᱚᱸ ᱵᱟᱹᱧ ᱞᱟᱲᱟᱜᱼᱟ᱾ ᱛᱤᱨᱤ᱾